ᱡᱚᱦᱟᱨ ᱜᱮ ᱥᱟᱱᱟᱢ ᱜᱟᱛᱮ ᱠᱚ, ᱛᱮᱦᱮᱧ ᱫᱚ ᱢᱟᱞᱫᱟ ᱴᱩ ᱠᱳᱞᱠᱟᱛᱟ ᱪᱟᱞᱟᱜ ᱦᱩᱭᱩᱜ ᱠᱟᱱᱟ ᱱᱚᱜᱼᱚᱭ ᱴᱟᱴᱟ ᱱᱮᱱᱳ ᱜᱟᱹᱰᱤ ᱛᱮ᱾ ᱟᱫᱚ ᱱᱚᱰᱮ ᱪᱟ ᱠᱚ ᱧᱩ ᱵᱟᱲᱟ ᱦᱩᱭᱱᱟ, ᱧᱩ ᱵᱟᱲᱟ ᱠᱟᱛᱮ ᱞᱮ ᱢᱚᱰᱷᱟᱣ ᱠᱟᱱᱟ᱾ ᱛᱟᱨᱯᱚᱨ ᱠᱤᱪᱷᱩ ᱠᱷᱚᱱ ᱵᱟᱫᱮ ᱱᱚᱜᱼᱚ ᱱᱚᱝᱠᱟ ᱰᱤᱢ ᱴᱳᱥᱴ, ᱛᱷᱚᱲᱟ ᱜᱟᱱ ᱟᱢᱟᱜ ᱡᱚᱢ ᱵᱨᱮᱠᱯᱷᱟᱥᱴ ᱟᱨ ᱯᱮᱥᱴᱤᱥ ᱛᱟᱦᱮᱸ ᱠᱟᱱᱟ᱾ ᱟᱨ ᱞᱮ ᱢᱚᱰᱷᱟᱭᱮᱱᱟ ᱟᱨᱦᱚᱸ ᱠᱳᱞᱠᱟᱛᱟ ᱥᱮᱫ ᱪᱟᱞᱟᱜ ᱛᱩᱞᱩᱡ ᱪᱮᱠᱟ ᱵᱟᱝ ᱴᱟᱭᱟᱨ ᱨᱮ ᱛᱷᱚᱲᱟ ᱚᱥᱩᱵᱤᱫᱷᱟ ᱜᱤᱧ ᱟᱹᱭᱠᱟᱹᱣ ᱠᱮᱫᱟ᱾ ᱧᱮᱞ ᱠᱟᱛᱮ ᱞᱮ ᱧᱮᱞ ᱠᱮᱫᱟ ᱴᱟᱭᱟᱨ ᱨᱮᱱᱟᱜ ᱚᱵᱚᱥᱛᱷᱟ ᱟᱹᱰᱤ ᱵᱟᱹᱲᱤᱡ ᱠᱟᱱᱟ, ᱱᱚᱜᱼᱚ ᱱᱚᱝᱠᱟ ᱴᱷᱩᱜ ᱴᱷᱩᱜ ᱚᱵᱚᱥᱛᱷᱟ᱾ ᱧᱮᱞ ᱫᱟᱯᱮ ᱠᱤᱪᱷᱩ ᱠᱷᱚᱱ ᱟᱜᱮ ᱴᱷᱩᱜ ᱠᱚᱜᱼᱟ, ᱟᱫᱚ ᱴᱤᱭᱩᱵᱽᱞᱮᱥ ᱴᱟᱭᱟᱨ ᱠᱟᱱᱟ᱾ ᱟᱨ ᱱᱟᱣᱟ ᱴᱟᱭᱟᱨ ᱞᱮ ᱠᱤᱨᱤᱧ ᱞᱟᱹᱜᱤᱫ ᱱᱚᱜᱼᱚᱭ ᱞᱮ ᱢᱚᱰᱷᱟᱭᱮᱱᱟ, ᱛᱚᱵᱮ ᱵᱟᱞᱮ ᱧᱟᱢ ᱮᱫᱟ᱾ ᱛᱟᱨᱯᱚᱨ ᱥᱳᱨᱩᱢ ᱞᱮ ᱪᱟᱞᱟᱣ ᱮᱱᱟ, ᱧᱟᱢ ᱠᱮᱫᱟᱞᱮ᱾ ᱧᱟᱢ ᱠᱟᱛᱮ ᱩᱱᱠᱩ ᱠᱚ ᱡᱩᱛ ᱵᱟᱲᱟ ᱟᱫ ᱞᱮᱭᱟ, ᱡᱩᱛ ᱵᱟᱲᱟ ᱠᱟᱛᱮ ᱩᱱᱠᱩ ᱦᱟᱣᱟ ᱠᱚ ᱢᱟᱨᱟᱣ ᱠᱮᱫᱟ, ᱛᱟᱨᱯᱚᱨᱮ ᱠᱚ ᱪᱮᱠ ᱮᱫᱟ ᱱᱚᱜᱼᱚᱭ ᱫᱟᱜ ᱫᱩᱞ ᱟᱛᱮ᱾ ᱛᱟᱨᱯᱚᱨᱮ ᱡᱩᱛ ᱵᱟᱲᱟ ᱠᱟᱛᱮ ᱠᱳᱞᱠᱟᱛᱟ ᱨᱮ ᱚᱱᱠᱟ ᱰᱚᱝ ᱰᱚᱝ ᱵᱟᱨᱭᱟ ᱦᱟᱹᱛᱤ ᱞᱮᱠᱟ ᱠᱚ ᱯᱟᱨᱚᱢᱮᱫ ᱠᱟᱱ ᱛᱟᱦᱮᱱᱟ, ᱡᱟᱢ ᱨᱮᱞᱮ ᱯᱷᱟᱸᱥᱟᱣ ᱠᱟᱱ ᱛᱟᱦᱮᱱᱟ᱾ ᱯᱟᱥᱮ ᱨᱮ ᱯᱷᱟᱹᱥᱤ ᱵᱟᱨᱭᱟ ᱦᱮᱱᱟᱜᱼᱟ, ᱟᱨ ᱞᱮ ᱢᱚᱰᱷᱟᱭᱮᱱᱟ᱾ ᱛᱟᱨᱯᱚᱨ ᱠᱤᱪᱷᱩ ᱠᱷᱚᱱ ᱵᱟᱫᱮ ᱥᱮᱴᱮᱨ ᱦᱩᱭᱱᱟ ᱨᱩᱢ ᱨᱮ, ᱟᱨ ᱱᱚᱜᱼᱚ ᱱᱚᱝᱠᱟᱱ ᱨᱮᱥᱴᱚᱜ ᱞᱟᱹᱜᱤᱫ ᱨᱩᱢ ᱠᱚ ᱮᱢᱟ ᱠᱟᱣᱫᱤᱧᱟ᱾ ᱛᱚ ᱢᱟ ᱛᱚᱵᱮ ᱛᱮᱦᱮᱧ ᱫᱚ ᱱᱚᱝᱠᱟ ᱜᱮ᱾ ᱡᱚᱦᱟᱨ ᱜᱮ ᱥᱟᱱᱟᱢ ᱜᱟᱛᱮ ᱠᱚ, ᱛᱮᱦᱮᱧ ᱫᱚ ᱢᱟᱞᱫᱟ ᱴᱩ ᱠᱳᱞᱠᱟᱛᱟ ᱪᱟᱞᱟᱜ ᱦᱩᱭᱩᱜ ᱠᱟᱱᱟ ᱱᱚᱜᱼᱚᱭ ᱴᱟᱴᱟ ᱱᱮᱱᱳ᱾